ᱚᱠᱚᱭᱟ ᱦᱟᱱᱟ ᱦᱟᱸᱰᱮ ᱪᱤᱠᱟᱹᱜ ᱠᱟᱱᱟᱭ? ᱟᱹᱰᱤ ᱠᱚᱥᱴᱚᱭ ᱵᱩᱡᱷᱟᱹᱣᱮᱫᱼᱟ ᱯᱟᱞᱮ᱾ ᱱᱤᱭᱟᱹ ᱠᱟᱛᱷᱟ ᱪᱷᱚᱴᱯᱚᱴᱟᱜ ᱠᱟᱱᱟ᱾ ᱵᱟᱯᱮ ᱪᱤᱠᱟᱹᱜ ᱠᱟᱱᱟᱭ, ᱡᱤᱱ ᱡᱤᱱᱟᱹᱜ ᱠᱟᱱ ᱫᱚᱭ᱾ ᱦᱟᱯᱮ ᱥᱮᱧ ᱪᱟᱞᱟᱣ ᱞᱮᱱ ᱜᱮ᱾ ᱮ ᱵᱟᱹᱵᱩ, ᱮ, ᱪᱤᱠᱟᱹᱜ ᱠᱟᱱᱟᱢ ᱵᱟᱹᱵᱩ? ᱮ, ᱪᱤᱠᱟᱹᱜ ᱠᱟᱱᱟᱢ? ᱞᱟᱡ ᱠᱚ ᱦᱟᱹᱥᱩᱭᱮᱫ ᱢᱮᱭᱟ ᱥᱮ ᱵᱚᱦᱚᱜ ᱠᱚ ᱦᱟᱹᱥᱩᱭᱮᱫ ᱢᱮᱭᱟ? ᱮ ᱵᱟᱹᱵᱩ, ᱮᱭᱟᱢ ᱪᱤᱠᱟᱹᱭᱮᱱᱟ? ᱵᱮᱨᱮᱫ ᱢᱮᱥᱮ᱾ ᱮ ᱵᱟᱹᱵᱩ, ᱮ ᱵᱟᱹᱵᱩ᱾ ᱢᱟᱥᱮ ᱞᱟᱹᱭ ᱢᱮ, ᱪᱤᱠᱟᱹᱜ ᱠᱟᱱᱟᱢ? ᱵᱚᱦᱚᱜ ᱦᱟᱹᱥᱩᱭᱮᱫ ᱢᱮᱭᱟ ᱯᱟᱞᱮ, ᱦᱮᱸ? ᱵᱚᱦᱚᱜ ᱦᱟᱹᱥᱩᱭᱮᱫ ᱢᱮᱭᱟ? ᱭᱟ, ᱚᱠᱟᱨᱮᱢ ᱪᱤᱠᱟᱹᱭᱮᱱᱟ? ᱮ ᱵᱮᱴᱟ, ᱮ ᱵᱮᱴᱟ, ᱚᱠᱟᱨᱮᱢ ᱪᱤᱠᱟᱹᱭᱮᱱᱟ? ᱪᱤᱠᱟᱹ ᱦᱚᱸ ᱵᱟᱹᱧ ᱪᱤᱠᱟᱹᱭᱟ, ᱤᱧ ᱫᱚ ᱦᱚᱲᱢᱚᱧ ᱵᱮᱱᱟᱣᱮᱫᱼᱟ, ᱵᱚᱰᱤᱧ ᱵᱮᱱᱟᱣᱮᱫᱼᱟ, ᱵᱚᱰᱤ᱾ ᱵᱚᱰᱤ? ᱮᱠᱥᱟᱨᱥᱟᱭᱤᱡᱽ ᱟᱹᱧ᱾ ᱚᱠᱟ ᱞᱮᱠᱟᱱ ᱵᱚᱰᱤ? ᱚᱠᱟ ᱞᱮᱠᱟᱱ ᱵᱚᱰᱤ? ᱦᱮᱸ? ᱱᱚᱜᱼᱚ ᱱᱚᱣᱟ ᱡᱤᱞ ᱠᱚ ᱯᱤᱥ ᱯᱤᱥ ᱵᱮᱱᱟᱜᱼᱟ, ᱚᱱᱟ ᱠᱚ ᱢᱚᱴᱟᱜᱼᱟ᱾ ᱢᱚᱴᱟᱜᱼᱟ? ᱦᱚᱲᱢᱚ ᱠᱚ, ᱛᱤ ᱡᱟᱸᱜᱟ ᱠᱚ ᱱᱟᱦᱟᱜ ᱯᱤᱥ ᱯᱤᱥ ᱵᱮᱱᱟᱜᱼᱟ, ᱱᱚᱣᱟ ᱠᱚ᱾ ᱦᱮᱸ᱾ ᱦᱟᱴᱟ ᱠᱷᱟᱴᱟ ᱱᱚᱜᱼᱚ ᱱᱚᱝᱠᱟ ᱯᱤᱥ ᱯᱤᱥ ᱦᱚᱲ ᱠᱚ, ᱚᱱᱮ ᱵᱟᱹᱨᱩ ᱰᱟᱝ ᱯᱷᱟᱹᱲᱤ ᱠᱚᱢ ᱧᱮᱞ ᱟᱠᱟᱫ, ᱫᱟᱫᱟ ᱦᱟᱲᱟᱢ? ᱚᱱᱠᱟ ᱯᱤᱥ ᱯᱤᱥ ᱵᱮᱱᱟᱜᱼᱟ᱾ ᱚ, ᱤᱧ ᱫᱩᱧ ᱢᱮᱱᱮᱫᱼᱟ ᱯᱟᱞᱮ ᱪᱤᱠᱟᱹᱜ ᱠᱟᱱ ᱪᱚᱢ, ᱞᱟᱡ ᱵᱚᱦᱚᱜ ᱠᱚ ᱦᱟᱹᱥᱩᱭᱮᱫ ᱢᱮᱭᱟ ᱯᱟᱞᱮ, ᱚᱱᱟᱛᱮ ᱵᱮᱨᱮᱫ ᱛᱚᱨᱟᱧ ᱫᱟᱹᱲ ᱦᱮᱡ ᱮᱱᱟ᱾ ᱤᱧ ᱫᱩᱧ ᱪᱤᱠᱟᱹᱭᱟ, ᱠᱟᱵᱟ ᱠᱩᱵᱩᱜ ᱠᱟᱱᱟ, ᱵᱚᱦᱚᱜ ᱠᱚ ᱡᱤᱱ ᱡᱤᱱᱟᱹᱜ ᱠᱟᱱ ᱛᱟᱭᱟ ᱥᱮ, ᱦᱟᱯᱮ ᱥᱮᱧ ᱫᱟᱹᱲ ᱪᱟᱞᱟᱣ ᱞᱮᱱ ᱜᱮ, ᱚᱱᱟ ᱛᱮᱜᱮ ᱦᱚᱨᱚᱵᱚᱨᱚᱧ ᱦᱮᱡ ᱮᱱᱟ᱾ ᱛᱚᱯᱟᱜ ᱦᱚᱸ ᱵᱟᱹᱧ ᱛᱚᱯᱟᱜ ᱜᱚᱫ ᱞᱮᱭᱟ᱾ ᱟᱯᱮ ᱥᱮᱫᱟᱭ ᱦᱚᱲ ᱫᱚ ᱱᱟᱦᱟᱜ ᱡᱩᱜᱽ ᱫᱚ ᱪᱮᱫ ᱯᱮ ᱵᱟᱲᱟᱭᱟ? ᱦᱮᱸ? ᱟᱞᱮ ᱥᱮᱫᱟᱭ ᱦᱚᱲ ᱫᱚ ᱵᱟᱞᱮ ᱵᱟᱰᱟᱭᱟ᱾ ᱪᱮᱫᱟᱜ ᱵᱟᱞᱮ ᱵᱟᱰᱟᱭᱟ? ᱟᱞᱮ ᱵᱟᱞᱮ ᱵᱟᱰᱟᱭ ᱞᱮᱠᱷᱟᱱ ᱟᱢ ᱫᱚ ᱪᱤᱠᱟᱹᱢ ᱵᱟᱰᱟᱭ ᱠᱮᱭᱟ? ᱟᱞᱮ ᱜᱮᱛᱚ ᱢᱩᱞ ᱨᱮᱦᱮᱫ ᱢᱟ᱾ ᱟᱞᱮ ᱞᱮ ᱵᱟᱰᱟᱭ ᱠᱟᱜ ᱢᱮᱱᱛᱮ ᱥᱮ ᱟᱢᱮᱢ ᱵᱟᱰᱟᱭ ᱠᱮᱭᱟ? ᱪᱤᱠᱟᱹᱛᱮᱢ ᱵᱟᱰᱟᱭ ᱠᱮᱭᱟ? ᱵᱚᱰᱤᱢ ᱵᱮᱱᱟᱣᱮᱫᱼᱟ? ᱦᱳᱭ᱾ ᱮᱭᱟ, ᱱᱚᱣᱟ ᱫᱚ ᱵᱚᱰᱤ ᱵᱮᱱᱟᱣ ᱠᱟᱛᱮ ᱦᱚᱸ ᱱᱮᱛᱟᱨ ᱥᱟᱨ ᱠᱷᱳᱞ ᱯᱮ ᱡᱚᱢᱮᱫ ᱫᱚ᱾ ᱥᱟᱨ ᱠᱷᱳᱞ ᱡᱚᱢ ᱠᱟᱛᱮ ᱵᱚᱰᱤᱢ ᱵᱮᱱᱟᱣᱮᱫᱼᱟ᱾ ᱮᱭᱟ, ᱚᱱᱟ ᱵᱚᱰᱤ ᱫᱚ ᱥᱚᱸᱜᱮ ᱛᱮᱜᱮ ᱪᱚᱯᱚᱫ ᱨᱩᱣᱟᱹᱲᱚᱜᱼᱟ᱾ ᱵᱩᱡᱷᱟᱹᱣ ᱠᱮᱜᱼᱟᱢ? ᱫᱟᱫᱟ ᱦᱟᱲᱟᱢ᱾ ᱦᱮᱸ᱾ ᱪᱤᱠᱟᱹᱛᱮ ᱩᱱᱟᱹᱜ ᱫᱤᱱ ᱵᱟᱧᱪᱟᱣ ᱢᱮᱱᱟᱢᱟ? ᱟᱞᱮ ᱫᱚ ᱯᱟᱹᱦᱤᱞ ᱫᱚ ᱠᱷᱚᱛ ᱛᱮᱞᱮ ᱪᱟᱥ ᱛᱟᱦᱮᱸ ᱠᱟᱱᱟ, ᱵᱷᱟᱹᱜᱤ ᱵᱷᱟᱹᱜᱤᱭᱟᱜ ᱞᱮ ᱡᱚᱢ ᱛᱟᱦᱮᱸ ᱠᱟᱱᱟ᱾ ᱥᱤᱨ ᱜᱤᱴᱤᱡ, ᱞᱮ ᱜᱟᱹᱱᱫᱷᱟᱹᱨᱤ, ᱞᱮᱸᱡᱽᱨᱟ ᱟᱲᱟᱜ, ᱦᱚᱲ ᱦᱩᱲᱟᱹ ᱟᱲᱟᱜ ᱠᱚ ᱛᱤᱠᱤ ᱠᱟᱛᱮ ᱞᱮ ᱡᱚᱢ ᱛᱟᱦᱮᱸ ᱠᱟᱱᱟ᱾ ᱡᱚᱱᱰᱨᱟ ᱫᱟᱲᱠᱩ, ᱡᱚᱱᱰᱨᱟ ᱫᱟᱜ ᱢᱟᱹᱲᱤ, ᱡᱟᱱᱮ ᱪᱟᱣᱞᱮ ᱫᱟᱜ ᱢᱟᱹᱲᱤ ᱠᱚᱞᱮ ᱡᱚᱢ ᱛᱟᱦᱮᱸ ᱠᱟᱱᱟ, ᱵᱷᱮᱰᱣᱟ ᱨᱟᱥᱮ ᱟᱛᱮ᱾ ᱠᱷᱟᱹᱞᱤ ᱤᱱᱟᱹ ᱡᱚᱢ ᱥᱩᱢᱩᱝ ᱫᱚ ᱵᱟᱝᱟ, ᱤᱧ ᱫᱚ ᱱᱚᱝᱠᱟᱱᱟᱜ ᱨᱟᱱ ᱦᱚᱧ ᱡᱚᱢ ᱛᱟᱦᱮᱸ ᱠᱟᱱᱟ᱾ ᱚᱱᱟ ᱫᱚᱠᱚ ᱢᱮᱛᱟᱜᱼᱟ 10 into 10 plus 5 square life care capsule ᱤᱧ ᱡᱚᱢ ᱛᱟᱦᱮᱸ ᱠᱟᱱᱟ, ᱵᱩᱡᱷᱟᱹᱣ ᱠᱮᱜᱼᱟᱢ? ᱚ ᱦᱚᱸ, ᱚᱱᱟ ᱠᱚᱢ ᱡᱚᱢ ᱛᱟᱦᱮᱸ ᱵᱟᱝ? ᱚᱱᱟᱧ ᱡᱚᱢ ᱛᱟᱦᱮᱸ ᱠᱟᱱᱟ᱾ ᱚ ᱦᱚᱸ᱾ ᱚᱱᱟ ᱛᱮᱜᱮ ᱤᱧ ᱫᱚ ᱱᱩᱱᱟᱹᱜ ᱫᱤᱱ ᱵᱟᱧᱪᱟᱣ ᱢᱤᱱᱟᱹᱧᱟ, ᱵᱩᱡᱷᱟᱹᱣ ᱠᱮᱜᱼᱟᱢ? ᱫᱟᱫᱟ ᱦᱟᱲᱟᱢ᱾ ᱦᱮᱸ᱾ ᱪᱮᱫ ᱤᱝᱞᱤᱥ ᱛᱮᱢ ᱨᱚᱲ ᱫᱚ, ᱤᱝᱞᱤᱥ ᱠᱚᱫᱚᱢ ᱵᱟᱲᱟᱭ ᱜᱮ ᱛᱟᱦᱮᱸᱫ ᱥᱮ ᱪᱮᱫ? ᱦᱳᱭ, ᱵᱟᱰᱟᱭ ᱜᱮ ᱛᱟᱦᱮᱸ ᱠᱟᱹᱱᱟᱹᱧ᱾ ᱠᱟᱹᱡ ᱠᱟᱹᱡ ᱤᱧ ᱯᱟᱲᱦᱟᱣ ᱜᱮ ᱛᱟᱦᱮᱸ ᱠᱟᱱᱟ, ᱚᱱᱟᱛᱮ ᱠᱟᱹᱡ ᱚᱱᱟ ᱠᱚᱫᱚᱧ ᱴᱷᱤᱠᱟᱹ ᱟᱠᱟᱫ ᱛᱟᱦᱮᱸ ᱠᱟᱱᱟ᱾ ᱫᱟᱫᱟ ᱦᱟᱲᱟᱢ᱾ ᱦᱮᱸ᱾ ᱛᱤ ᱨᱮᱫᱚ ᱵᱤᱱ ᱯᱷᱤᱛᱟᱹ ᱜᱷᱩᱲᱤ ᱥᱮ ᱪᱮᱫ ᱮᱢ ᱦᱚᱨᱚᱜ ᱟᱠᱟᱫᱼᱟ? ᱮᱭᱟ ᱫᱟᱫᱟ, ᱱᱚᱣᱟ ᱫᱚ ᱥᱤᱠᱷᱟᱹ ᱠᱟᱱᱟ, ᱥᱤᱠᱷᱟᱹ᱾ ᱟᱞᱮ ᱥᱮᱫᱟᱭ ᱦᱚᱲ ᱫᱚᱞᱮ ᱥᱤᱠᱷᱟᱹᱜ ᱛᱟᱦᱮᱸ ᱠᱟᱱᱟ᱾ ᱟᱪᱪᱷᱟ᱾ ᱱᱚᱣᱟ ᱫᱚ ᱜᱮᱸᱫᱽᱨᱮᱡ ᱜᱩᱲᱩ ᱜᱩᱱᱴᱷᱩ, ᱚᱱᱮ ᱜᱟᱞᱟᱝ ᱯᱟᱹᱴᱭᱟᱹ ᱜᱩᱲᱭᱟᱹᱣ ᱠᱮᱫ ᱞᱮᱠᱟ, ᱚᱱᱠᱟ ᱜᱩᱲᱭᱟᱹᱣ ᱡᱩᱛ ᱠᱟᱛᱮ ᱚᱱᱟ ᱜᱮᱸᱫᱽᱨᱮᱡ ᱫᱚ ᱞᱚᱞᱚ ᱟᱝᱜᱽᱨᱟ ᱨᱮᱠᱚ ᱡᱮᱨᱮᱫᱟ᱾ ᱟᱨ ᱡᱮᱨᱮᱫ ᱠᱟᱛᱮ ᱚᱱᱠᱟ ᱪᱷᱩᱸᱪ ᱢᱮᱱᱛᱮ ᱠᱚ ᱟᱛᱟᱨ ᱜᱚᱜ ᱠᱟᱜᱼᱟ᱾ ᱚᱱᱮ ᱚᱱᱟ ᱞᱚ ᱜᱷᱟᱣ ᱥᱤᱠᱷᱟᱹ ᱠᱟᱱᱟ᱾ ᱱᱚᱣᱟ ᱫᱚ ᱪᱮᱫ ᱪᱤᱠᱟᱹᱜᱼᱟ? ᱱᱚᱣᱟ ᱫᱚ ᱪᱮᱫ ᱪᱤᱠᱟᱹᱜᱼᱟ ᱞᱟᱹᱭᱟᱢ ᱠᱟᱹᱱᱟᱹᱧ᱾ ᱥᱤᱠᱷᱟᱹ ᱢᱟᱱᱮ ᱴᱤᱠᱟᱹ᱾ ᱚᱱᱮ ᱱᱮᱛᱟᱨ ᱚᱝᱜᱚᱱᱵᱟᱲᱤ ᱨᱮ ᱜᱤᱫᱽᱨᱟᱹ ᱠᱚ ᱴᱤᱠᱟᱹ ᱠᱚ ᱮᱢᱟ ᱠᱚ ᱠᱟᱱ ᱫᱚ, ᱱᱮᱛᱟᱨ ᱫᱚ ᱜᱷᱩᱛᱟᱹᱣ ᱴᱤᱠᱟᱹ᱾ ᱟᱫᱚ ᱥᱮᱫᱟᱭ ᱫᱚ ᱟᱛᱟᱨ ᱴᱤᱠᱟᱹ᱾ ᱥᱤᱠᱷᱟᱹ ᱢᱟᱱᱮ ᱴᱤᱠᱟᱹ᱾ ᱥᱤᱠᱷᱟᱹ ᱦᱟᱛᱟᱣ ᱞᱮᱠᱷᱟᱱ ᱫᱚ ᱨᱳᱜᱽ ᱟᱡᱟᱨ ᱠᱚ ᱵᱟᱝ ᱡᱚᱴᱟᱣᱟ᱾ ᱚᱦ᱾ ᱚᱱᱟ ᱛᱮᱜᱮ ᱤᱧ ᱫᱚ ᱱᱩᱱᱟᱹᱜ ᱫᱤᱱ ᱦᱚᱸ ᱵᱟᱧᱪᱟᱣ ᱢᱤᱱᱟᱹᱧᱟ᱾ ᱚ, ᱚᱱᱟ ᱛᱮᱜᱮ ᱩᱱᱟᱹᱜ ᱫᱤᱱ ᱵᱟᱧᱪᱟᱣ ᱢᱮᱱᱟᱢᱟ᱾ ᱨᱳᱜᱽ ᱟᱡᱟᱨ ᱧᱟᱢᱚᱜ ᱨᱮᱦᱚᱸ ᱞᱚᱜᱚᱱ ᱥᱟᱦᱟ ᱜᱚᱫᱚᱜᱼᱟ ᱚᱱᱟ ᱠᱚᱫᱚ᱾ ᱟᱪᱪᱷᱟ᱾ ᱟᱪᱪᱷᱟ, ᱫᱟᱫᱟ ᱦᱟᱲᱟᱢ᱾ ᱦᱮᱸ᱾ ᱴᱟᱭᱤᱢ ᱠᱚ ᱦᱩᱭ ᱡᱟᱣᱨᱟᱭᱮᱱᱟ ᱯᱟᱞᱮ᱾ ᱴᱟᱭᱤᱢ ᱦᱩᱭᱱᱟ, ᱟᱨ ᱜᱷᱩᱲᱤ ᱢᱟ ᱵᱟᱢ ᱦᱚᱨᱚᱜ ᱟᱠᱟᱫᱼᱟ᱾ ᱯᱷᱳᱱ ᱨᱮᱜᱮ ᱜᱷᱩᱲᱤ᱾ ᱯᱷᱳᱱ ᱨᱮᱜᱮ ᱜᱷᱩᱲᱤ᱾ ᱟᱨ ᱯᱷᱳᱱ ᱨᱮᱜᱮ ᱠᱩᱲᱤ᱾ ᱦᱮᱸ᱾ ᱟᱨ ᱯᱷᱳᱱ ᱛᱮᱜᱮ ᱧᱮᱯᱮᱞ᱾ ᱟᱨ ᱯᱷᱳᱱ ᱛᱮᱜᱮ ᱨᱚᱯᱚᱲ᱾ ᱯᱷᱳᱱ ᱛᱮᱜᱮ ᱨᱚᱯᱚᱲ᱾ ᱟᱨ ᱯᱷᱳᱱ ᱛᱮᱜᱮ ᱱᱮᱭᱟᱣ ᱟᱨ ᱯᱷᱳᱱ ᱛᱮᱜᱮ ᱛᱟᱯᱟᱢ᱾ ᱯᱷᱳᱱ ᱛᱮᱜᱮ ᱱᱮᱭᱟᱣ ᱛᱟᱯᱟᱢ, ᱚᱠᱟ ᱞᱮᱠᱟ ᱚᱱᱟ ᱫᱚ? ᱟᱨ ᱯᱷᱳᱱ ᱛᱮᱜᱮ ᱡᱚᱢᱟᱜ ᱦᱚᱸ ᱧᱟᱢᱚᱜᱼᱟ᱾ ᱡᱚᱢᱟᱜ ᱧᱟᱢᱚᱜᱼᱟ? ᱢᱟᱥᱮ ᱚᱠᱟᱨᱮ ᱧᱟᱢᱚᱜᱼᱟ? ᱧᱮᱞ ᱦᱚᱪᱚᱧ ᱢᱮ᱾ ᱚᱱᱮᱢ ᱧᱮᱧᱟᱢᱮᱜᱼᱟ? ᱥᱟᱹᱨᱤ ᱜᱮ ᱟᱹᱰᱤ ᱥᱤᱵᱤᱞ ᱥᱤᱵᱤᱞ ᱜᱮ ᱧᱮᱞᱚᱜ ᱠᱟᱱᱟ᱾ ᱢᱤᱫ ᱫᱷᱟᱣ ᱦᱟᱯᱮ ᱥᱮ ᱪᱟᱴᱟᱜ ᱵᱩᱰᱟᱹᱣᱟ᱾ ᱩᱠᱩᱨ ᱛᱚ, ᱥᱟᱵᱟᱜ ᱜᱮ ᱵᱩᱡᱷᱟᱹᱜ ᱠᱟᱱ ᱫᱚ᱾ ᱥᱟᱵᱟᱜ ᱜᱮ ᱵᱩᱡᱷᱟᱹᱜ ᱠᱟᱱᱟ? ᱥᱟᱵᱟᱜ ᱜᱮ ᱵᱩᱡᱷᱟᱹᱜ ᱠᱟᱱᱟ᱾ ᱧᱮᱞ ᱜᱮᱞᱟᱝ ᱧᱮᱞᱮᱜᱼᱟ ᱢᱮᱫ ᱥᱩᱨ ᱨᱮ, ᱟᱹᱰᱤ ᱡᱷᱟᱹᱞ ᱨᱮ ᱢᱮᱱᱟᱜᱼᱟ ᱡᱚᱢᱟᱜ ᱫᱚ᱾ ᱱᱚᱰᱮ ᱧᱮᱞᱚᱜ ᱠᱟᱱ ᱫᱚ᱾ ᱧᱮᱞ ᱫᱚ ᱧᱮᱞᱚᱜ ᱠᱟᱱᱟ, ᱡᱩᱫᱤ ᱞᱟᱝ ᱛᱮᱞᱟᱝ ᱞᱟᱹᱭᱟ ᱥᱮ ᱡᱚᱢᱟᱜ ᱦᱤᱡᱩᱜ ᱢᱮ, ᱱᱚᱰᱮ ᱜᱮ ᱦᱤᱡᱩᱜᱼᱟ ᱯᱷᱳᱱ ᱨᱮᱜᱮ᱾ ᱱᱚᱰᱮ ᱜᱮ ᱦᱤᱡᱩᱜᱼᱟ? ᱦᱚᱸ, ᱱᱟᱦᱟᱜ ᱠᱟᱜ ᱡᱩᱜᱽ ᱫᱚ ᱚᱱᱠᱟᱱᱟᱜ ᱠᱟᱱᱟ᱾ ᱯᱷᱳᱱ ᱨᱮᱜᱮ ᱡᱚᱛᱚᱣᱟᱜ ᱦᱤᱡᱩᱜᱼᱟ᱾ ᱡᱚᱢᱟᱜ ᱧᱩᱣᱟᱜ ᱡᱚᱛᱚᱣᱟᱜ᱾ ᱯᱚᱠᱚᱜ ᱨᱚᱴᱮ ᱞᱮᱠᱟ᱾ ᱯᱚᱠᱚᱜ ᱨᱚᱴᱮ ᱞᱮᱠᱟ᱾ ᱡᱷᱟᱹᱞ ᱧᱚᱜ ᱠᱷᱚᱡ ᱜᱮ ᱟᱞᱟᱝ ᱛᱮ ᱢᱮᱫ ᱠᱷᱟᱹᱲ ᱜᱚᱫ ᱠᱟᱜ ᱢᱮ᱾ ᱢᱮᱞᱚᱴ ᱠᱷᱟᱹᱲ? ᱦᱚᱸ᱾ ᱴᱷᱤᱠ ᱜᱮᱭᱟ ᱛᱟᱦᱞᱮ ᱫᱟᱫᱟ ᱦᱟᱲᱟᱢ᱾ ᱦᱮᱸ᱾ ᱴᱤᱭᱩᱥᱚᱱᱤᱧ ᱪᱟᱞᱟᱜᱼᱟ ᱤᱧ ᱫᱚ᱾ ᱴᱤᱭᱩᱥᱚᱱ ᱫᱚ ᱪᱮᱫ ᱮᱢ ᱪᱤᱠᱟᱹᱭᱟ? ᱴᱤᱭᱩᱥᱚᱱ ᱨᱮᱫᱚ ᱚᱞᱚᱜ ᱟᱞᱮ ᱟᱨ ᱞᱮ ᱯᱟᱲᱦᱟᱜᱼᱟ᱾ ᱟᱫᱚ ᱚᱞᱚᱜ ᱠᱟᱱᱟ ᱯᱮ, ᱯᱟᱲᱦᱟᱜ ᱠᱟᱱᱟ ᱯᱮ, ᱟᱫᱚ ᱞᱟᱹᱵᱤᱫ ᱧᱚᱜ ᱥᱮ ᱠᱮᱴᱮᱡ ᱧᱚᱜ ᱮᱢ ᱚᱞᱚᱜ ᱯᱟᱲᱦᱟᱜ ᱠᱟᱱᱟ? ᱠᱮᱴᱮᱡ ᱜᱮ᱾ ᱦᱮᱸ, ᱠᱮᱴᱮᱡ ᱧᱚᱜ ᱜᱮ᱾ ᱴᱤᱭᱩᱥᱚᱱ ᱫᱚ ᱟᱞᱚᱢ ᱪᱟᱞᱟᱜᱼᱟ, ᱛᱚᱵᱮ ᱴᱟᱭᱟᱨ ᱥᱮᱱ ᱜᱮ ᱪᱟᱞᱟᱜ ᱢᱮ, ᱚᱱᱛᱮ ᱫᱚ ᱠᱮᱴᱮᱡ ᱧᱚᱜ᱾ ᱴᱷᱤᱠ ᱜᱮᱭᱟ ᱛᱚᱵᱮ᱾ ᱫᱟᱫᱟ ᱦᱟᱲᱟᱢ᱾ ᱦᱮᱸ᱾ ᱥᱚ ᱫᱚ ᱥᱚᱧ ᱠᱟᱱᱟ ᱮᱱᱟᱝ ᱠᱷᱚᱡᱟᱜ᱾ ᱦᱮᱸ᱾ ᱱᱤᱛᱚᱜ ᱫᱚ ᱟᱢ ᱥᱮᱫ ᱠᱷᱚᱡ ᱜᱮ ᱰᱷᱮᱨ ᱥᱚ ᱦᱤᱡᱩᱜ ᱠᱟᱱᱟ᱾ ᱯᱟᱪᱮᱢ ᱞᱮᱵᱮᱫ ᱛᱟᱨᱟ ᱟᱠᱟᱜᱼᱟ᱾ ᱩᱠᱩᱨ ᱛᱚ ᱵᱟᱝ᱾ ᱫᱟᱫᱟ ᱦᱟᱲᱟᱢ, ᱴᱟᱴᱠᱟ ᱜᱮ ᱪᱮᱫ ᱠᱚᱢ ᱩᱭᱦᱟᱹᱨᱮᱜᱼᱟ? ᱩᱭᱦᱟᱹᱨ ᱫᱚ ᱫᱟᱫᱟ, ᱢᱟ ᱤᱱᱠᱟᱹ ᱜᱮ, ᱤᱧ ᱦᱚᱧ ᱞᱚᱜᱚᱱᱚᱜ ᱠᱟᱱᱟ᱾ ᱪᱟᱞᱟᱜ ᱠᱟᱹᱱᱟᱹᱧ ᱤᱱᱠᱟᱹ ᱜᱮ᱾ ᱢᱟ ᱛᱚᱵᱮ ᱟᱢ ᱦᱚᱸ ᱚᱠᱟ ᱴᱤᱭᱩᱥᱚᱱ ᱥᱮ ᱴᱟᱭᱟᱨ ᱥᱮᱱ ᱠᱚᱢ ᱪᱟᱞᱟᱜ ᱠᱟᱱᱟ? ᱪᱟᱞᱟᱜ ᱢᱮ, ᱦᱮᱸ? ᱴᱷᱤᱠ ᱜᱮᱭᱟ᱾ ᱟᱹᱰᱤᱧ ᱞᱚᱜᱚᱱᱚᱜ ᱠᱟᱱᱟ᱾ ᱟᱹᱨᱩᱵᱟᱜ ᱢᱮᱧ ᱦᱤᱲᱤᱧ ᱠᱮᱫ᱾ ᱩᱱᱤ ᱜᱤᱫᱽᱨᱟᱹ ᱯᱟᱞᱮ ᱥᱚ ᱠᱮᱫᱮᱭᱟ᱾ ᱤᱧ ᱟᱹᱨᱩᱵᱟᱜ ᱢᱮᱧ ᱦᱤᱲᱤᱧ ᱠᱮᱫ᱾ ᱜᱟᱞᱢᱟᱨᱟᱣ ᱜᱮ ᱦᱟᱱᱛᱮ ᱞᱤᱧ ᱛᱤᱨᱭᱟᱹᱣ ᱤᱫᱤ ᱠᱮᱫ᱾ ᱟᱹᱰᱤ ᱞᱟᱡᱟ ᱯᱟᱲᱟᱧ ᱵᱩᱡᱷᱟᱹᱣ ᱠᱮᱜᱼᱟ᱾ ᱦᱟᱯᱮᱧ ᱟᱹᱨᱩᱵ ᱞᱮᱱ ᱜᱮ᱾